ᱟᱨ ᱧᱮᱞ ᱯᱮ, ᱠᱚᱭᱤᱱᱥᱤᱰᱮᱱᱥᱟᱞᱤ ᱟᱨ ᱢᱤᱫ ᱡᱟᱭᱜᱟ ᱩᱱᱤ ᱥᱟᱞᱟᱜ ᱫᱮᱠᱷᱟ ᱟᱠᱟᱱᱟᱞᱮ᱾ ᱢᱟᱱᱮ ᱟᱱᱮᱠᱥᱯᱮᱠᱴᱮᱰ᱾ ᱦᱚᱸ᱾ ᱵᱟᱹᱞᱤᱧ ᱵᱟᱲᱟᱭᱟᱞᱤᱧ ᱱᱩᱭᱟᱜ ᱟᱹᱛᱩ ᱛᱮᱜᱮ ᱦᱤᱡᱩᱜ ᱠᱟᱱᱟᱞᱤᱧ, ᱵᱟᱠᱷᱟᱱ ᱢᱟ ᱠᱷᱚᱵᱚᱨ ᱠᱟᱛᱮ ᱟᱨᱦᱚᱸ ᱦᱮᱡ ᱠᱚᱜᱼᱟ ᱞᱤᱧ᱾ ᱢᱟᱱᱮ ᱚᱱᱠᱟ ᱧᱮᱞ ᱫᱟᱲᱮᱭᱟᱜ ᱯᱮ, ᱡᱚᱢ ᱨᱮ ᱚᱱᱠᱟ ᱵᱮᱥᱛᱚ ᱢᱮᱱᱟᱜ ᱠᱤᱱᱟ, ᱵᱤᱴᱤ ᱠᱤᱱ ᱚᱠᱟ ᱟᱠᱟᱱᱟ ᱵᱟᱲᱟᱭ ᱦᱚᱸ ᱵᱟᱹᱠᱤᱱ ᱵᱟᱲᱟᱭᱟ᱾ ᱵᱤᱴᱤ ᱵᱤᱱ ᱚᱠᱟ ᱠᱮᱫᱮᱭᱟ? ᱦᱮᱸ? ᱚᱠᱟ ᱠᱮᱫᱮᱭᱟ? ᱟᱨᱮ ᱵᱤᱴᱤ ᱩᱠᱩᱨᱤᱡ? ᱵᱟᱹᱱᱩᱭᱟ, ᱱᱚᱛᱮ ᱨᱮᱦᱚᱸ ᱵᱟᱹᱱᱩᱭᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ᱾ ᱟᱨ ᱮᱠᱫᱚᱢ ᱥᱟᱡ ᱥᱟᱯᱲᱟᱣ ᱠᱟᱛᱮ ᱨᱮᱰᱤ᱾ ᱟᱨ ᱱᱤᱛᱚᱜ ᱢᱟ ᱵᱟᱯᱞᱟ ᱥᱤᱡᱚᱱ, ᱵᱩᱡᱷᱟᱹᱣ ᱫᱟᱲᱮᱭᱟᱜ ᱠᱟᱱᱟ ᱯᱮ, ᱰᱮᱞᱤ ᱜᱮ ᱡᱟᱦᱟᱸ ᱨᱮ ᱱᱟ ᱡᱟᱦᱟᱸ ᱨᱮ ᱢᱤᱫᱴᱟᱝ ᱱᱟ ᱢᱤᱫᱴᱟᱝ ᱵᱟᱯᱞᱟ ᱵᱟᱝᱠᱷᱟᱱ ᱨᱤᱥᱮᱯᱥᱚᱱ ᱛᱟᱦᱮᱱ ᱠᱟᱱ ᱜᱮᱭᱟ᱾ ᱟᱨ ᱡᱚᱠᱷᱚᱱ ᱵᱟᱯᱞᱟ ᱵᱟᱹᱞᱤᱧ ᱧᱟᱢ ᱜᱮᱭᱟᱞᱤᱧ, ᱢᱟᱱᱮ ᱵᱟᱯᱞᱟ ᱚᱲᱟᱜ, ᱛᱚᱠᱷᱚᱱ ᱢᱤᱫᱴᱟᱝ ᱦᱚᱸ ᱵᱟᱹᱞᱤᱧ ᱧᱟᱢ ᱜᱮᱭᱟᱞᱤᱧ᱾ ᱟᱨ ᱡᱚᱠᱷᱚᱱ ᱧᱟᱢ ᱜᱮᱭᱟᱞᱤᱧ, ᱛᱚᱠᱷᱚᱱ ᱞᱟᱜᱟᱛᱟᱨ ᱢᱟᱱᱮ ᱯᱨᱚᱛᱮᱠ ᱫᱤᱱ ᱛᱟᱦᱮᱱ ᱜᱮᱭᱟ᱾ ᱛᱚ ᱦᱳᱭ, ᱚᱱᱠᱟ ᱜᱮ ᱱᱤᱛᱚᱜ ᱥᱟᱡ ᱥᱟᱯᱲᱟᱣ ᱠᱟᱛᱮ ᱨᱮᱰᱤ ᱠᱟᱛᱮ ᱩᱰᱩᱠ ᱦᱩᱭ ᱠᱟᱱᱟᱞᱮ ᱱᱟᱦᱟᱜ᱾ ᱮᱠᱫᱚᱢ, ᱮᱠᱫᱚᱢ᱾ ᱰᱮᱨᱤ ᱠᱟᱱᱟᱞᱤᱧ, ᱛᱚ ᱡᱟᱹᱥᱛᱤ ᱵᱟᱵᱚᱱ ᱨᱚᱯᱚᱲᱟ᱾ ᱦᱳᱭ᱾ ᱟᱜᱮ ᱥᱮᱴᱮᱨ ᱞᱮᱜᱮ ᱞᱮ, ᱡᱚᱛᱚ ᱦᱚᱲ ᱠᱚ ᱡᱟᱣᱨᱟ ᱠᱟᱛᱮ ᱚᱰᱚᱠ ᱡᱚᱠᱷᱟ ᱨᱚᱯᱚᱲᱟ ᱵᱚᱱ ᱵᱮᱥᱛᱮ᱾ ᱦᱳᱭ᱾ ᱟᱨ ᱱᱩᱭ ᱢᱟ ᱵᱟᱰᱟᱭ ᱜᱮᱭᱟ ᱯᱮ, ᱠᱷᱟᱹᱞᱤ ᱴᱟᱭᱤᱢ ᱴᱩ ᱴᱟᱭᱤᱢ ᱜᱮ ᱪᱟᱞᱟᱜ ᱟᱭ ᱱᱟᱦᱟᱜ᱾ ᱡᱷᱚᱛᱚ ᱦᱚᱲ ᱠᱷᱚᱱ ᱞᱟᱦᱟ ᱨᱮ᱾ ᱰᱮᱨᱤ ᱠᱟᱱᱟ ᱵᱚᱱ᱾ ᱡᱷᱚᱛᱚ ᱦᱚᱲ ᱱᱟᱭ ᱯᱷᱳᱱ ᱦᱩᱭ ᱠᱤᱫᱤᱧᱟ ᱠᱚ᱾ ᱪᱟᱞᱟᱣ ᱠᱟᱛᱮ ᱧᱮᱞᱟᱵᱚᱱ ᱡᱮ ᱟᱹᱞᱤᱧ ᱜᱮ ᱞᱟᱦᱟ ᱨᱮ᱾ ᱱᱚᱣᱟ ᱫᱚ ᱥᱟᱵ ᱠᱟᱛᱮ ᱤᱫᱤ ᱦᱩᱭᱩᱜᱼᱟ᱾ ᱴᱷᱤᱠ ᱜᱮᱭᱟ ᱛᱟᱦᱞᱮ, ᱪᱚᱞᱚ᱾ ᱛᱚ ᱯᱷᱟᱭᱱᱟᱞᱤ ᱜᱟᱹᱰᱤ ᱨᱮ ᱫᱮᱡ ᱦᱩᱭ ᱟᱠᱟᱱᱟᱞᱮ᱾ ᱟᱨ ᱱᱩᱭ ᱱᱟᱦᱟᱜ ᱰᱨᱟᱭᱵᱷᱟᱨ ᱛᱟᱞᱮ ᱫᱚ, ᱪᱤᱱᱦᱟᱹ ᱠᱟᱫᱮᱭᱟ ᱯᱮ ᱥᱮ ᱵᱟᱝᱟ? ᱵᱚᱠᱚᱧ ᱠᱚᱲᱟ ᱛᱤᱧ, ᱩᱱᱤ ᱜᱮ ᱛᱮᱦᱮᱧ ᱤᱫᱤ ᱦᱚᱪᱚᱭᱮᱫ ᱞᱮᱭᱟ᱾ ᱛᱟᱨ ᱡᱟᱦᱟᱸ ᱡᱩᱫᱤ ᱵᱷᱤᱰᱤᱭᱳ ᱱᱟᱦᱟᱜ ᱧᱮᱞᱮᱜᱼᱟ ᱯᱮ, ᱛᱟᱦᱞᱮ ᱵᱷᱟᱹᱵᱤ ᱠᱟᱜ ᱯᱮ ᱵᱟᱧᱪᱟᱣ ᱟᱠᱟᱱᱟᱞᱮ ᱱᱟᱦᱟᱜ᱾ ᱟᱢ ᱫᱟᱫᱟ ᱠᱷᱟᱱ᱾ ᱟᱨᱮ ᱭᱟᱨ᱾ ᱟᱨᱮ, ᱚᱱᱠᱟ ᱜᱮ ᱞᱟᱹᱭ ᱠᱮᱫ ᱫᱚᱠᱚ ᱪᱟᱲᱦᱟᱣ᱾ ᱟᱫᱚ ᱦᱳᱭ, ᱜᱟᱹᱰᱤ ᱨᱮ ᱫᱮᱡ ᱦᱩᱭ ᱟᱠᱟᱱᱟᱞᱮ᱾ ᱟᱨᱦᱚᱸ ᱵᱟᱨ ᱦᱚᱲ ᱦᱤᱡᱩᱜ ᱠᱟᱱᱟ ᱠᱤᱱ ᱱᱟᱦᱟᱜ, ᱩᱱᱠᱤᱱ ᱦᱚᱨ ᱨᱮ ᱢᱮᱱᱟᱜ ᱠᱤᱱᱟ ᱱᱟᱦᱟᱜ, ᱢᱟᱱᱮ ᱛᱤᱸᱜᱩ ᱦᱩᱭ ᱟᱠᱟᱱᱟ ᱠᱤᱱ ᱱᱟᱦᱟᱜ, ᱛᱟᱺᱜᱤ ᱟᱠᱟᱫ ᱞᱮᱭᱟ ᱠᱚ᱾ ᱛᱚ ᱩᱱᱠᱩ ᱯᱤᱠᱟᱯ ᱞᱮᱠᱷᱟᱱ ᱮᱠᱟᱛᱨᱮ ᱥᱟᱶᱛᱮ ᱪᱟᱞᱟᱜ ᱟᱞᱮ ᱱᱟᱦᱟᱜ᱾ ᱟᱨ ᱟᱞᱜᱟ ᱟᱞᱜᱟ ᱡᱟᱭᱜᱟ ᱠᱷᱚᱱ ᱡᱚᱛᱚ ᱦᱚᱲ ᱫᱮᱡᱚᱜ ᱠᱟᱱᱟᱞᱮ, ᱛᱚ ᱚᱱᱠᱟ ᱜᱮ ᱰᱮᱨᱤᱜ ᱠᱟᱱ ᱛᱟᱞᱮᱭᱟ᱾ ᱟᱨ ᱰᱮᱨᱤ ᱦᱚᱲ ᱫᱚ ᱱᱩᱠᱤᱱ ᱵᱟᱨ ᱦᱚᱲ᱾ ᱰᱮᱨᱤ ᱦᱚᱲ ᱤᱧ ᱟᱹᱣᱲᱤ ᱱᱟᱹᱠᱤᱡ ᱤᱧ, ᱢᱟᱱᱮ ᱢᱮᱠᱟᱯ ᱢᱟ ᱵᱟᱝ ᱠᱚᱨᱟᱣ ᱜᱮ, ᱱᱟᱹᱠᱤᱡ ᱦᱚᱸ ᱵᱟᱝ ᱫᱟᱲᱮ ᱠᱟᱹᱧᱟ ᱛᱚ ᱞᱚᱜᱚᱱ ᱨᱮ᱾ ᱟᱨ ᱵᱤᱴᱤ ᱧᱮᱞ ᱛᱟᱵᱚᱱ᱾ 9ᱴᱟ ᱠᱷᱚᱱ ᱟᱠᱟᱫ ᱠᱤᱱᱟᱹᱧ, 9ᱴᱟ ᱠᱷᱚᱱ᱾ ᱟᱪᱪᱷᱟ, ᱚᱱᱛᱮ? ᱦᱳᱭ, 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 ᱦᱳᱭ᱾ ᱪᱮᱫ ᱥᱩᱱᱩᱢ ᱥᱟᱢᱵᱟᱭᱟᱢ ᱥᱮ? ᱵᱟᱝ, ᱵᱟᱝ, ᱤᱧ ᱫᱚ ᱢᱮᱱ ᱠᱮᱫᱟᱹᱧ ᱚᱱᱟᱴᱟᱜ ᱞᱮᱠᱟ ᱛᱮᱵᱚ ᱪᱟᱞᱟᱜᱼᱟ᱾ ᱚ ᱦᱚ, ᱵᱟᱝ, ᱵᱟᱝ, ᱦᱟᱱᱟ ᱵᱨᱤᱡᱽ ᱞᱟᱹᱭ ᱠᱮᱫ ᱫᱚᱧ᱾ ᱛᱚ ᱴᱷᱤᱠ ᱜᱮᱭᱟ, ᱪᱚᱞᱚ, ᱟᱨ ᱦᱳᱭ᱾ ᱵᱟᱨ ᱦᱚᱲ ᱡᱚᱠᱷᱚᱱ ᱫᱮᱡᱚᱜᱼᱟ, ᱵᱟᱨ ᱦᱚᱲ ᱫᱮᱡ ᱞᱮᱠᱷᱟᱱ ᱦᱟᱸᱜ ᱨᱚᱯᱚᱲᱟ ᱵᱚᱱ᱾ ᱪᱤᱱᱦᱟᱹ ᱠᱟᱫᱮᱭᱟ᱾ ᱦᱳᱭ, ᱡᱷᱚᱛᱚ ᱦᱚᱲ ᱪᱤᱱᱦᱟᱹ ᱪᱤᱱᱦᱟᱹ ᱜᱮ᱾ ᱨᱮᱜᱩᱞᱟᱨᱞᱤ ᱟᱹᱞᱤᱧᱟᱜ ᱵᱷᱤᱰᱤᱭᱳ ᱨᱮᱜᱮ ᱩᱱᱠᱩ ᱜᱮ ᱦᱤᱡᱩᱜ ᱜᱮᱭᱟ ᱠᱚ, ᱦᱳᱭ᱾ ᱛᱚ ᱪᱟᱞᱟᱣ ᱞᱮᱜᱮ ᱵᱚᱱ᱾ ᱪᱮᱫ ᱡᱚᱢ ᱢᱮ? ᱟᱨ ᱵᱟᱨ ᱦᱚᱲ ᱦᱚᱸ ᱦᱮᱡ ᱥᱮᱴᱮᱨ ᱮᱱᱟ ᱠᱤᱱ᱾ ᱦᱟᱭ ᱠᱟᱨ, ᱮᱭᱥᱮ ᱠᱤ᱾ ᱩᱱᱤ ᱵᱟᱹᱵᱩ ᱦᱚᱸ ᱦᱮᱡ ᱥᱮᱴᱮᱨ ᱟᱠᱟᱱᱟᱭ᱾ ᱛᱚ ᱱᱤᱛᱚᱜ ᱫᱚ ᱱᱟᱦᱟᱜ ᱯᱩᱨᱟᱹ ᱡᱷᱚᱛᱚ ᱦᱚᱲ ᱛᱮ ᱚᱰᱚᱠᱚᱜᱼᱟ ᱞᱮ ᱥᱤᱫᱷᱟᱹ᱾ ᱚᱠᱟᱨᱮ ᱪᱟᱞᱟᱜ ᱠᱟᱱᱟ ᱵᱚᱱ? ᱮᱭ, ᱟᱹᱛᱩ ᱧᱩᱛᱩᱢ ᱫᱚ? ᱤᱭᱟᱹ, ᱡᱷᱟᱣᱨᱤ᱾ ᱡᱷᱟᱣᱨᱤ? ᱵᱮᱝᱜᱚᱞ, ᱯᱟᱹᱭᱠᱟᱹ᱾ ᱯᱟᱹᱭᱠᱟᱹ ᱵᱟ? ᱦᱳᱭ᱾ ᱟᱨᱮ ᱦᱳᱭ᱾ ᱵᱮᱝᱜᱚᱞ, ᱵᱮᱝᱜᱚᱞ, ᱵᱮᱝᱜᱚᱞ᱾ ᱥᱮᱱᱚᱜ ᱠᱟᱱᱟᱞᱮ᱾ ᱵᱮᱝᱜᱚᱞ ᱵᱚᱰᱟᱨ᱾ ᱟᱪᱪᱷᱟ᱾ ᱵᱮᱝᱜᱚᱞ ᱳᱰᱤᱥᱟ ᱵᱚᱰᱟᱨ᱾ ᱟᱢ ᱪᱤᱱᱦᱟᱹ ᱟᱠᱟᱫ ᱟᱢ ᱥᱮ ᱯᱟᱹᱭᱠᱟᱹ? ᱚᱠᱚᱭ, ᱤᱧ? ᱟᱢ? ᱵᱟ, ᱵᱟ᱾ ᱮᱭ, ᱮ ᱦᱳᱭ, ᱢᱚᱝᱜᱚᱞ᱾ ᱦᱳᱭ᱾ ᱟᱸᱡᱚᱢ ᱟᱠᱟᱫ ᱟᱹᱧ᱾ ᱦᱮᱸ? ᱢᱚᱝᱜᱚᱞ᱾ ᱟᱸᱡᱚᱢ ᱟᱠᱟᱫ ᱟᱹᱧ᱾ ᱮ ᱢᱚᱝᱜᱚᱞ, ᱱᱚᱣᱟᱧ ᱚᱪᱚᱜ ᱠᱟᱜ ᱠᱟᱱᱟ᱾ ᱚᱠᱟᱴᱟᱜ? ᱦᱮᱸ, ᱚᱪᱚᱜ ᱠᱟᱜ ᱢᱮ᱾ ᱤᱧ ᱦᱚᱸ ᱚᱪᱚᱜ ᱜᱮ᱾ ᱛᱟᱭᱱᱚᱢ ᱨᱮ ᱫᱚᱦᱚ ᱠᱟᱜ ᱢᱮ᱾ ᱱᱩᱭ ᱫᱚ ᱱᱟᱜ ᱯᱟᱹᱭᱠᱟᱹ ᱪᱤᱱᱦᱟᱹ ᱟᱠᱟᱫ ᱞᱮᱭᱟ, ᱥᱟᱭᱱᱟ ᱠᱟᱱᱟᱭ ᱥᱮ ᱢᱟᱲᱟᱝ ᱠᱷᱚᱱ ᱥᱮ ᱪᱮᱫ? ᱵᱟ᱾ ᱚᱠᱟ ᱟᱨ ᱟᱠᱚ ᱨᱤᱞᱮᱴᱤᱵᱷ ᱦᱚᱲᱟᱜ᱾ ᱚ, ᱨᱤᱞᱮᱴᱤᱵᱷ ᱵᱟ? ᱦᱳᱭ᱾ ᱟᱪᱪᱷᱟ, ᱟᱪᱪᱷᱟ, ᱟᱪᱪᱷᱟ᱾ ᱛᱟᱦᱞᱮ ᱛᱚ ᱥᱩᱨᱩᱜ ᱠᱟᱱᱟ ᱵᱚᱱ ᱚᱱᱛᱮ ᱨᱮᱜᱮ ᱱᱟᱜ᱾ ᱛᱟᱦᱞᱮ ᱪᱟᱞᱟᱜ ᱠᱟᱱᱟᱞᱮ ᱱᱟᱜ ᱚᱱᱟ ᱥᱩᱨ ᱥᱩᱨ ᱜᱮ᱾ ᱛᱚ ᱪᱚᱞᱚ, ᱪᱟᱞᱟᱣ ᱞᱟᱹᱜᱤᱫ ᱵᱚᱱ, ᱟᱫᱚ ᱡᱟᱹᱥᱛᱤ ᱵᱟᱵᱚᱱ ᱨᱚᱯᱚᱲᱟ, ᱮᱠᱟᱛᱷᱚᱨᱮ ᱥᱤᱫᱷᱟᱹ ᱥᱮᱴᱮᱨ ᱯᱚᱨᱮ ᱱᱟᱜ᱾ ᱵᱚᱞᱚ ᱠᱟᱱᱟ ᱠᱟᱹᱴᱤᱡ᱾ ᱩᱯᱷ, ᱞᱟᱸᱜᱟ ᱪᱟᱵᱟᱭᱮᱱᱟᱞᱮ, ᱮᱠᱷᱚᱱ ᱟᱹᱣᱨᱤ ᱥᱮᱴᱮᱨᱚᱜ ᱟᱞᱮ ᱱᱟᱦᱟᱜ᱾ ᱟᱨ ᱱᱤᱛᱚᱜ ᱢᱟ ᱛᱤᱸᱜᱩ ᱠᱟᱱᱟᱞᱮ ᱨᱮᱞ ᱜᱮᱴ ᱴᱷᱮᱱ, ᱚᱢᱚᱨᱫᱟ ᱨᱮᱞ ᱜᱮᱴ᱾ ᱟᱨ ᱱᱚᱜᱼᱚᱭ ᱵᱤᱴᱤ ᱟᱨ ᱟᱡ ᱵᱟᱵᱟ ᱫᱚ ᱵᱟᱦᱟᱨ ᱨᱮ, ᱟᱨ ᱱᱚᱰᱮ ᱰᱨᱟᱭᱵᱷᱟᱨ ᱛᱟᱵᱚᱱ ᱫᱚ ᱨᱮᱥᱴ ᱦᱟᱛᱟᱣ ᱦᱚᱪᱚᱭ ᱠᱟᱱᱟᱞᱮ ᱠᱟᱹᱴᱤᱡ ᱪᱩᱞᱩᱝ᱾ ᱟᱨᱚ ᱟᱹᱰᱤ ᱜᱟᱱ ᱪᱟᱞᱟᱜ ᱦᱩᱭᱩᱜᱼᱟ ᱥᱮ᱾ ᱟᱨ ᱱᱚᱱᱛᱮ ᱨᱮ ᱵᱟᱹᱵᱩ ᱫᱚ ᱪᱟᱹᱯᱤ ᱦᱩᱭ ᱠᱟᱭ᱾ ᱥᱚ ᱜᱮᱭᱟ᱾ ᱵᱮᱥ ᱵᱟᱭ ᱵᱩᱡᱷᱟᱹᱣ᱾ ᱱᱩᱭ ᱛᱚ? ᱦᱳᱭ᱾ ᱱᱩᱭ ᱦᱚᱸ ᱫᱮ ᱠᱟᱹᱴᱤᱡ ᱧᱩ ᱦᱚᱪᱚ ᱞᱟᱹᱜᱤᱫ ᱟᱨ ᱡᱟᱹᱯᱤᱫ ᱜᱚᱫ ᱠᱟᱭ ᱩᱱᱤ ᱦᱚᱸ᱾ ᱦᱮᱸ? ᱦᱳᱭ ᱛᱚ᱾ ᱩᱱᱤ ᱦᱚᱸ ᱫᱮ ᱮᱢᱟᱭ ᱞᱟᱹᱜᱤᱫ ᱡᱟᱹᱯᱤᱫ ᱜᱚᱫ ᱠᱟᱭ᱾ ᱦᱤᱡᱩᱜ, ᱦᱤᱡᱩᱜ᱾ ᱢᱟᱢᱟ, ᱴᱨᱮᱱ, ᱴᱨᱮᱱ᱾ ᱩᱱᱤ ᱟᱢ ᱴᱷᱮᱱ ᱦᱚᱸ ᱵᱟᱭ ᱪᱟᱞᱟᱜ ᱠᱟᱱᱟ᱾ ᱚᱱᱟ ᱜᱮᱛᱚ, ᱤᱧ ᱴᱷᱮᱱ ᱦᱚᱸ ᱵᱟᱭ ᱦᱤᱡᱩᱜ ᱠᱟᱱᱟ᱾ ᱫᱩᱫᱩ, ᱢᱟᱢᱟ, ᱦᱤᱡᱩᱜ᱾ ᱩᱱᱤ ᱤᱧ ᱴᱷᱮᱱ ᱦᱚᱸ ᱵᱟᱭ ᱦᱤᱡᱩᱜ ᱠᱟᱱᱟ᱾ ᱭᱟ, ᱡᱚᱢ ᱪᱟᱵᱟ ᱦᱩᱭ ᱠᱮᱜᱼᱟ ᱠᱚ᱾ ᱟᱫᱚ ᱛᱤᱠᱤᱱ ᱨᱮ ᱛᱟᱦᱮᱸ ᱞᱮᱱᱟ᱾ ᱥᱮᱴᱮᱨ ᱦᱩᱭ ᱠᱟᱱᱟᱞᱮ ᱱᱟᱦᱟᱜ᱾ ᱛᱚ ᱱᱤᱛᱚᱜ ᱟᱬᱜᱚ ᱠᱟᱛᱮ ᱠᱟᱹᱴᱤᱡ ᱪᱩᱞᱩᱝ ᱟᱜᱮ ᱩᱵ ᱠᱚ ᱴᱷᱤᱠ ᱦᱩᱭᱩᱜᱼᱟ᱾ ᱤᱧ ᱢᱟ ᱱᱟᱹᱠᱤᱡ ᱦᱚᱸ ᱵᱟᱝ᱾ ᱦᱳᱭ᱾ ᱟᱨ ᱚ, ᱱᱚᱰᱮ ᱫᱚ ᱢᱮᱱᱟᱜᱼᱟ, ᱢᱮᱱᱟᱜᱼᱟ ᱯᱟᱨᱠᱤᱝ ᱞᱟᱹᱜᱤᱫ᱾ ᱦᱟᱱᱛᱮ ᱢᱟᱲᱟᱝ ᱨᱮ᱾ ᱦᱟᱱᱛᱮ ᱨᱮ ᱟᱬᱜᱚ ᱦᱩᱭᱩᱜᱼᱟ, ᱦᱟᱱ᱾ ᱚᱠᱟᱨᱮ ᱟᱬᱜᱚ ᱦᱩᱭᱩᱜᱼᱟ? ᱥᱮ ᱟᱬᱜᱚ ᱦᱩᱭᱩᱜᱼᱟ᱾ ᱦᱟᱱ᱾ ᱛᱚ ᱯᱷᱟᱭᱱᱟᱞᱤ ᱥᱮᱴᱮᱨ ᱦᱩᱭ ᱠᱟᱱᱟᱞᱮ ᱱᱟᱦᱟᱜ᱾ ᱛᱚ ᱱᱤᱛᱚᱜ ᱥᱮᱱᱚᱜ ᱠᱟᱱᱟᱞᱮ ᱚᱠᱟᱨᱮ ᱦᱩᱭᱩᱜ ᱠᱟᱱᱟ ᱟᱨᱠᱤ᱾ ᱟᱨ ᱱᱚᱜᱼᱚᱭ ᱦᱤᱡᱩᱜ ᱢᱮ᱾ ᱳ ᱵᱟᱵᱟ᱾ ᱟᱨ ᱱᱩᱭ ᱫᱚ ᱱᱟᱣᱟ ᱯᱮᱲᱟ ᱛᱟᱞᱮ ᱱᱟ, ᱱᱚᱰᱮ ᱱᱟᱣᱟ ᱜᱮ ᱤᱱᱴᱨᱳᱰᱤᱭᱩᱥ ᱦᱚᱪᱚᱭᱤᱧ᱾ ᱱᱩᱭ ᱫᱚ ᱯᱷᱟᱥᱴ ᱵᱟᱭ ᱢᱤᱴ ᱟᱠᱟᱱᱟ᱾ ᱦᱳᱭ᱾ ᱪᱮᱫ ᱠᱚ ᱢᱮᱱᱟᱜᱼᱟ ᱱᱚᱣᱟ ᱨᱮ ᱯᱩᱨᱟᱹ? ᱚᱠᱟ ᱱᱚᱣᱟ ᱵᱷᱤᱛᱨᱤ ᱨᱮ? ᱯᱩᱨᱟᱹ ᱥᱟᱹᱲᱤ ᱠᱟᱱᱟ᱾ ᱡᱟᱦᱟᱱᱟᱜ ᱜᱮᱛᱚ ᱢᱮᱱᱟᱜᱼᱟ, ᱤᱴᱟᱹ ᱠᱚ ᱢᱤᱴᱟᱹ᱾ ᱛᱷᱟᱨᱢᱟᱠᱚᱞ ᱵᱟᱝ ᱞᱟᱜᱟᱣ ᱞᱮᱫᱼᱟ, ᱥᱟᱹᱲᱤ ᱠᱟᱱᱟ᱾ ᱪᱚᱞᱚ, ᱪᱚᱞᱚ᱾ ᱪᱚᱞᱚ᱾ ᱟᱞᱮ ᱦᱮᱡ ᱟᱠᱟᱱᱟᱞᱮ, ᱤᱧ ᱴᱷᱮᱱ ᱟᱹᱜᱩᱭ ᱢᱮ᱾ ᱟᱞᱮ ᱦᱮᱡ ᱟᱠᱟᱱᱟᱞᱮ ᱵᱟᱹᱦᱩ ᱧᱮᱧᱮᱞ, ᱟᱨ ᱵᱟᱹᱦᱩ ᱜᱮ ᱵᱟᱭ ᱚᱰᱚᱠᱮᱫ ᱠᱚᱣᱟ, ᱞᱟᱹᱭᱟ, "ᱤᱧ ᱜᱮ ᱧᱮᱞ ᱠᱟᱛᱮ ᱯᱚᱴᱟ ᱠᱟᱛᱮ ᱨᱩᱣᱟᱹᱲ ᱯᱮ᱾" ᱦᱮᱸ, ᱚᱱᱮ ᱤᱧ ᱜᱮ ᱧᱮᱞ ᱦᱚᱪᱚᱭᱮᱫ ᱠᱚᱣᱟ, ᱟᱫᱚ ᱵᱟᱹᱦᱩ ᱫᱚ ᱤᱠᱩ ᱧᱚᱜ ᱟᱠᱟᱫᱮᱭᱟ ᱛᱚ, ᱧᱮᱞ ᱢᱟᱨᱮᱭᱟ ᱠᱚ ᱟᱨ ᱦᱮᱸ? ᱠᱤᱪᱷᱩ ᱫᱤᱱ ᱯᱚᱨᱮ ᱩᱰᱩᱠ ᱠᱮᱜᱼᱟᱭ᱾ ᱯᱩᱨᱟᱹ ᱱᱟᱣᱟ ᱵᱟᱹᱦᱩ ᱥᱮ ᱵᱟᱭ ᱚᱰᱚᱠ ᱦᱚᱪᱚᱭᱮ ᱠᱟᱱᱟᱭ᱾ ᱞᱟᱦᱟ ᱵᱷᱤᱰᱤᱭᱳ ᱨᱮ ᱚᱠᱚᱭ ᱠᱚ ᱧᱮᱞ ᱟᱠᱟᱫ ᱯᱮ ᱥᱮ ᱵᱟᱝᱟ, ᱢᱤᱫ ᱡᱚᱠᱷᱟ ᱫᱮᱠᱷᱟ ᱞᱮᱫ ᱯᱮᱭᱟᱞᱤᱧ᱾ ᱟᱨ ᱧᱮᱞ ᱯᱮ, ᱠᱚᱭᱤᱱᱥᱤᱰᱮᱱᱥᱟᱞᱤ ᱟᱨ ᱢᱤᱫ ᱡᱚᱠᱷᱟ ᱩᱱᱤ ᱥᱟᱞᱟᱜ ᱫᱮᱠᱷᱟ ᱟᱠᱟᱱᱟᱞᱤᱧ᱾ ᱢᱟᱱᱮ ᱟᱱᱮᱠᱥᱯᱮᱠᱴᱮᱰ᱾ ᱦᱚᱸ᱾ ᱵᱟᱹᱞᱤᱧ ᱵᱟᱲᱟᱭᱟᱞᱤᱧ ᱱᱩᱭᱟᱜ ᱟᱹᱛᱩ ᱛᱮᱜᱮ ᱦᱤᱡᱩᱜ ᱠᱟᱱᱟᱞᱤᱧ, ᱵᱟᱠᱷᱟᱱ ᱢᱟ ᱠᱷᱚᱵᱚᱨ ᱠᱟᱛᱮ ᱟᱨᱦᱚᱸ ᱦᱮᱡ ᱠᱚᱜᱼᱟ ᱞᱤᱧ᱾ ᱛᱟᱦᱚᱞᱮ ᱛᱚ ᱨᱩᱣᱟᱹᱲ ᱡᱚᱠᱷᱟ ᱫᱚ ᱦᱟᱸᱜ ᱵᱚᱞᱚ ᱛᱚᱨᱟᱜ ᱟᱞᱟᱝ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱪᱮᱫ ᱦᱚᱸ ᱵᱟᱝ ᱨᱮᱦᱚᱸ ᱫᱟᱜ ᱫᱚ ᱧᱩ ᱛᱚᱨᱟᱭ ᱜᱮᱭᱟᱞᱟᱝ᱾ ᱮᱠᱫᱚᱢ, ᱮᱠᱫᱚᱢ᱾ ᱟᱪᱪᱷᱟ, ᱟᱨ ᱦᱟᱱᱛᱮ ᱨᱮ ᱟᱨ ᱢᱤᱫᱴᱤᱡ ᱦᱤᱨᱳ, ᱩᱱᱠᱤᱱ ᱦᱤᱨᱳ ᱦᱤᱨᱳᱭᱤᱱ ᱫᱩᱲᱩᱵ ᱟᱠᱟᱱᱟ ᱠᱤᱱ, ᱩᱱᱠᱤᱱ ᱢᱟ ᱞᱟᱹᱭ ᱦᱚᱸ ᱵᱟᱹᱠᱤᱱ ᱞᱟᱹᱭᱮᱫᱼᱟ ᱠᱤᱱ ᱦᱤᱡᱩᱜ ᱠᱟᱱᱟ ᱠᱤᱱ ᱞᱮᱠᱟ᱾ ᱱᱩᱠᱤᱱᱟᱜ ᱵᱟᱯᱞᱟ ᱵᱷᱤᱰᱤᱭᱳ᱾ ᱦᱳᱭ, ᱱᱩᱠᱤᱱᱟᱜ ᱵᱟᱯᱞᱟ ᱵᱷᱤᱰᱤᱭᱳ ᱟᱹᱞᱤᱧᱟᱜ ᱵᱞᱚᱜ ᱨᱮᱦᱚᱸ ᱢᱮᱱᱟᱜᱼᱟ᱾ ᱛᱤᱱ ᱨᱮ ᱠᱚᱨᱟᱣ ᱠᱟᱜᱼᱟ ᱞᱤᱧ ᱱᱟᱦᱟᱜ, ᱚᱠᱚᱭ ᱠᱚ ᱵᱟᱯᱮ ᱧᱮᱞ ᱟᱠᱟᱫ, ᱧᱮᱞ ᱛᱚᱨᱟᱭ ᱯᱮ ᱱᱟᱦᱟᱜ᱾ ᱟᱪᱪᱷᱟ, ᱴᱷᱤᱠ ᱜᱮᱭᱟ᱾ ᱮᱠᱷᱚᱱᱳ ᱟᱹᱣᱨᱤ ᱮᱛᱚᱦᱚᱵᱚᱜᱼᱟ ᱱᱟᱦᱟᱜ, ᱫᱩᱲᱩᱵ ᱟᱠᱟᱱᱟᱞᱮ᱾ ᱪᱮᱫ ᱥᱴᱮᱴᱟᱥ? ᱪᱮᱫ ᱥᱴᱮᱴᱟᱥ ᱢᱟᱱᱮ ᱮᱠᱷᱚᱱᱳ ᱪᱮᱫ ᱫᱚ ᱟᱹᱣᱨᱤ ᱮᱛᱚᱦᱚᱵᱚᱜᱼᱟ ᱱᱟᱦᱟᱜ? ᱦᱳᱭ, ᱠᱷᱟᱹᱞᱤ ᱠᱚᱲᱟ ᱜᱮ ᱚᱰᱚᱠ ᱨᱮᱰᱤ ᱥᱟᱯᱲᱟᱣ ᱵᱟᱹᱦᱩ ᱫᱚ ᱮᱠᱷᱚᱱᱳ ᱨᱮᱰᱤᱜ ᱠᱟᱱ ᱜᱮᱭᱟ᱾ ᱛᱟᱦᱚᱞᱮ ᱟᱯᱮ ᱱᱚᱰᱮ ᱫᱚ ᱪᱮᱫ ᱪᱮᱫ ᱞᱮᱝᱜᱩᱭᱮᱡᱽ ᱤᱭᱩᱡᱽ ᱜᱮᱭᱟ ᱯᱮ? ᱢᱟᱱᱮ ᱩᱲᱤᱭᱟ, ᱵᱟᱝᱞᱟ᱾ ᱩᱲᱤᱭᱟ ᱦᱚᱸ ᱵᱟᱰᱟᱭ ᱜᱮᱭᱟᱢ, ᱵᱟᱝᱞᱟ ᱵᱟᱰᱟᱭ ᱜᱮᱭᱟᱢ? ᱡᱚᱛᱚᱣᱟᱜ ᱜᱮ᱾ ᱵᱟᱦ᱾ ᱩᱲᱤᱭᱟ ᱛᱮᱫᱚ ᱚᱞ ᱠᱚ ᱡᱚᱛᱚ ᱠᱞᱤᱭᱟᱨ ᱜᱮᱭᱟ᱾ ᱚ, ᱩᱲᱤᱭᱟ ᱨᱚᱲ ᱦᱚᱸ? ᱨᱚᱲ, ᱥᱠᱩᱞ ᱫᱚ ᱱᱚᱰᱮ ᱪᱮᱫᱠᱟ, ᱢᱟᱱᱮ ᱪᱮᱫ ᱠᱚ ᱯᱟᱲᱦᱟᱣ ᱦᱚᱪᱚᱭᱮᱫ ᱠᱚᱣᱟ? ᱟᱞᱮ ᱫᱚ ᱱᱚᱛᱮ ᱫᱚ, ᱱᱚᱛᱮ ᱫᱚ ᱵᱟᱝᱞᱟ ᱜᱮ, ᱱᱚᱣᱟ ᱫᱚ ᱵᱚᱰᱟᱨ ᱫᱚ ᱚᱸᱰᱮ ᱠᱟᱱᱟ, ᱱᱚᱛᱮ ᱫᱚ ᱵᱮᱝᱜᱚᱞ ᱜᱮ ᱠᱟᱱᱟ ᱥᱮ᱾ ᱟᱪᱪᱷᱟ, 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 ᱟᱪᱪᱷᱟ᱾ ᱛᱟᱦᱚᱞᱮ ᱯᱟᱲᱦᱟᱣ ᱠᱚᱫᱚ ᱡᱚᱛᱚ ᱟᱫᱚ ᱱᱚᱛᱮ ᱫᱚ ᱵᱚᱰᱟᱨ ᱨᱮ ᱛᱟᱦᱮᱸ ᱞᱮᱱᱠᱷᱟᱱ ᱡᱟ ᱦᱚᱭ ᱚᱵᱚᱥᱛᱟ, ᱵᱟᱨᱭᱟ ᱜᱮ᱾ ᱵᱟᱨᱭᱟ ᱜᱮ ᱞᱮᱝᱜᱩᱭᱮᱡᱽ᱾ ᱯᱞᱟᱥ ᱠᱩᱸᱣᱟᱨ ᱫᱚ ᱞᱟᱹᱭ ᱫᱚ ᱞᱟᱹᱭᱮᱫ ᱛᱟᱦᱮᱱᱮ᱾ ᱵᱟᱥ, ᱵᱟᱥ᱾ ᱠᱩᱸᱣᱟᱨ ᱫᱚ ᱞᱟᱹᱭ ᱫᱚ ᱞᱟᱹᱭᱮᱫ ᱛᱟᱦᱮᱱᱮ ᱡᱮ ᱛᱟᱦᱚᱞᱮ ᱯᱷᱟᱭᱱᱟᱞ ᱨᱩᱣᱟᱹᱲ ᱟᱵᱤᱱ ᱛᱚ? ᱱᱤᱛᱚᱜ ᱫᱚ ᱨᱩᱣᱟᱹᱲ᱾ ᱟᱪᱪᱷᱟ, ᱛᱚᱵᱮ ᱴᱷᱤᱠ ᱜᱮᱭᱟ, ᱫᱮᱠᱷᱟᱣ ᱵᱚᱱᱟ ᱟᱨ ᱢᱤᱫ ᱡᱟᱭᱜᱟ᱾ ᱟᱵᱟᱨ ᱚᱱᱠᱟ ᱜᱮ ᱚᱠᱟᱨᱮ ᱪᱚ ᱧᱟᱯᱟᱢᱚᱜ ᱟᱵᱚᱱ ᱱᱟᱦᱟᱜ᱾ ᱮ ᱵᱟᱵᱟ, ᱮᱲᱮ ᱠᱟᱛᱷᱟ ᱞᱟᱹᱭ ᱠᱮᱜ ᱟᱢ, ᱡᱟᱦᱟᱸ ᱞᱟᱹᱭ ᱠᱮᱜ ᱟᱢ᱾ ଟିକେ ଠିଆ ହେଇଥାନ୍ତ, ପଳେଇ ଆସିଲ। ଭିଡ଼ିଓଟା ଆଉ ଗୋଟେ ଯିବାର। ର। ନିତ୍ୟମ ବୋଧେ। ନିତ୍ୟମ। କାରରେ ଛୁଆକୁ ଖାଇବା ଦେଉଛି। ᱟᱨ ᱠᱩᱸᱣᱟᱨᱟ ᱵᱟᱯᱞᱟ ᱨᱮᱢ ᱡᱚᱢ ᱠᱮᱜᱼᱟ, ᱫᱚᱢᱮ ᱯᱩᱨᱟᱢ ᱵᱷᱤᱠᱴᱨᱤᱢ ᱫᱮᱠᱷᱟᱣᱮᱜᱼᱟ ᱥᱟᱭᱤᱱ᱾ ᱪᱮᱫ ᱢᱚᱛᱞᱚᱵ ᱦᱩᱭᱩᱜ ᱠᱟᱱᱟ? ᱢᱟᱥᱮ ᱞᱟᱹᱭ ᱛᱟᱞᱟᱝ ᱢᱮ᱾ ᱯᱩᱨᱟᱹ ᱢᱚᱡᱽ? ᱯᱩᱨᱟᱹ ᱯᱷᱟᱥᱴ ᱠᱞᱟᱥ? ᱦᱮᱸ? ᱛᱟᱦᱞᱮ ᱡᱚᱢ ᱨᱮᱱᱟᱜ ᱨᱤᱵᱷᱤᱭᱩ ᱪᱮᱫ ᱞᱮᱠᱟ ᱵᱮᱱ ᱮᱢᱟ, ᱪᱮᱫ ᱵᱟᱯᱞᱟ ᱨᱮᱱᱟᱜ? ᱨᱤᱵᱷᱤᱭᱩ? First class. ᱢᱚᱥᱛ᱾ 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 ᱡᱚᱢ ᱠᱟᱛᱮ ᱨᱤᱵᱷᱤᱭᱩ ᱵᱤᱱ ᱮᱢᱮᱜᱼᱟ ᱥᱮ ᱟᱹᱣᱨᱤ ᱡᱚᱢ ᱢᱟᱲᱟᱝ ᱨᱮᱜᱮ ᱨᱤᱵᱷᱤᱭᱩ ᱫᱚᱵᱤᱱ ᱮᱢᱮᱜᱼᱟ? ᱡᱚᱢ ᱠᱟᱛᱮ ᱜᱮ ᱨᱤᱵᱷᱤᱭᱩ ᱮᱢᱮᱜᱼᱟ ᱞᱤᱧ, ᱵᱮᱥ ᱜᱮ ᱠᱟᱱᱟ᱾ ᱢᱟᱥᱮ ᱪᱮᱫ ᱦᱩᱭ ᱠᱟᱱᱟ ᱛᱚᱵᱮ ᱟᱭᱴᱮᱢ ᱞᱟᱹᱭ ᱧᱚᱜ ᱵᱤᱱ ᱥᱮ᱾ ᱪᱤᱠᱮᱱ ᱟᱨ ᱟᱨᱚ ᱛᱟᱦᱮᱸ ᱞᱮᱱᱟ ᱟᱲᱟᱜ ᱠᱚ, ᱜᱷᱚᱱᱴᱚ ᱠᱚ, ᱚᱱᱟ ᱠᱚ ᱡᱚᱢ ᱦᱩᱭ ᱠᱟᱱᱟ᱾ ᱱᱤᱛᱚᱜ ᱪᱤᱠᱮᱱ ᱥᱟᱞᱟᱜ ᱫᱟᱠᱟ ᱡᱚᱢ ᱦᱩᱭᱩᱜᱼᱟ᱾ ᱟᱪᱪᱷᱟ᱾ ᱟᱨ ᱦᱟᱱᱛᱮ ᱫᱚ ᱧᱮᱞ ᱫᱟᱲᱮᱭᱟᱜ ᱠᱟᱱᱟ ᱵᱚᱱ ᱛᱚ, ᱞᱟᱹᱭ ᱦᱚᱸ ᱵᱟᱭ ᱞᱟᱹᱭᱟ, ᱡᱚᱢ ᱨᱮ ᱵᱮᱥᱛᱚ ᱢᱮᱱᱟᱜ ᱟᱠᱟᱫᱮᱭᱟ ᱯᱩᱨᱟᱹ᱾ ᱟᱢ ᱚᱱᱮᱥᱴ ᱨᱤᱵᱷᱤᱭᱩ᱾ ᱚᱱᱮᱥᱴ ᱣᱟᱞᱟ ᱨᱤᱵᱷᱤᱭᱩ ᱞᱟᱹᱭ ᱢᱮ᱾ ᱥᱚᱠᱛᱚ ᱨᱮᱸᱜᱮᱡ ᱟᱠᱟᱫᱤᱧᱟ, ᱚᱱᱟ ᱠᱷᱟᱹᱛᱤᱨ ᱡᱚᱢ ᱪᱷᱩᱴᱟᱹᱣ ᱠᱟᱹᱱᱟᱹᱧ᱾ ᱨᱤᱵᱷᱤᱭᱩ ᱪᱚᱠᱠᱚᱨ ᱨᱮ ᱵᱷᱤᱰᱤᱭᱳ ᱢᱟᱱᱮ ᱞᱟᱡ ᱵᱟᱝ ᱠᱷᱟᱨᱟᱯᱤᱧ᱾ ᱢᱟᱱᱮ ᱚᱱᱠᱟ ᱧᱮᱞ ᱫᱟᱲᱮᱭᱟᱜ ᱯᱮ, ᱡᱚᱢ ᱨᱮ ᱚᱱᱠᱟ ᱵᱮᱥᱛᱚ ᱢᱮᱱᱟᱜ ᱠᱤᱱᱟ, ᱵᱤᱴᱤ ᱠᱤᱱ ᱚᱠᱟ ᱠᱟᱫᱟ ᱵᱟᱲᱟᱭ ᱦᱚᱸ ᱵᱟᱹᱠᱤᱱ ᱵᱟᱲᱟᱭᱟ᱾ ᱵᱤᱴᱤ ᱵᱤᱱ ᱚᱠᱟ ᱠᱮᱫᱮᱭᱟ? ᱦᱮᱸ? ᱚᱠᱟ ᱠᱮᱫᱮᱭᱟ? ᱟᱨᱮ ᱵᱤᱴᱤ ᱩᱠᱩᱨᱤᱡ? ᱵᱟᱹᱱᱩᱭᱟ, ᱱᱚᱛᱮ ᱨᱮᱦᱚᱸ ᱵᱟᱹᱱᱩᱭᱟ᱾ ᱯᱮᱴ ᱫᱟᱠᱟ ᱟᱵᱚᱱ ᱱᱚᱰᱮ ᱜᱮ ᱢᱮᱱᱟᱜ ᱵᱚᱱᱟ᱾ ᱦᱳᱭ᱾ ᱟᱹᱰᱤ ᱥᱚᱠᱛᱚ ᱡᱟᱹᱯᱤᱫ ᱥᱟᱱᱟ᱾ ᱟᱞᱚᱵᱮᱱ ᱟᱹᱲᱤᱥᱚᱜᱼᱟ᱾ ᱪᱚᱯᱯᱚᱞ ᱦᱩᱭᱱᱟ᱾ ᱦᱚᱸ᱾ ᱤᱭᱟᱹ ᱜᱮ ᱵᱟᱭ ᱯᱟᱱᱛᱮ ᱧᱟᱢ ᱫᱟᱲᱮᱭᱟᱫᱟ᱾ ᱚᱠᱟ ᱥᱮᱫ? ᱪᱮᱫ ᱢᱟᱥᱮ? ᱨᱤᱝ᱾ ᱪᱮᱫ ᱨᱮᱱᱟᱜ? ᱦᱮᱸ, ᱪᱟᱸᱫ ᱨᱮᱭᱟᱜ᱾ अच्छा भाभी, ये खरीद लेगा और एक बार। हाँ, अरे कोई टेंशन मत लो, इस बार गोल्ड। हाँ, टाटा। ठीक है। ठीक है, ठीक है, हाँ, हाँ, ठीक, हाँ। ᱪᱚᱞᱚ, ᱟᱵᱚ ᱦᱚᱸ᱾ ᱟᱵᱚ ᱦᱚᱸ ᱪᱟᱞᱟᱜ ᱟᱵᱚᱱ᱾ ᱦᱳᱭ, ᱟᱵᱚ ᱦᱚᱸ ᱚᱰᱚᱠᱚᱜ ᱟᱵᱚᱱ᱾ ᱦᱮᱸ ᱥᱮ? ᱦᱳᱭ, ᱪᱚᱞᱚ, ᱟᱫᱚ ᱟᱵᱚ ᱵᱚᱱ ᱨᱮᱰᱤᱭᱟ᱾ ᱪᱟᱞᱟᱣ ᱫᱚ ᱡᱟᱹᱯᱤᱫ ᱦᱩᱭᱩᱜᱼᱟ᱾ ᱦᱳᱭ᱾ ᱛᱚ ᱯᱷᱟᱭᱱᱟᱞᱤ ᱟᱞᱮ ᱨᱩᱣᱟᱹᱲ ᱦᱮᱡ ᱮᱱᱟᱞᱮ, ᱟᱨ ᱱᱚᱜᱼᱚᱭ ᱦᱤᱡᱩᱜ ᱠᱟᱱᱟᱭ ᱱᱟᱦᱟᱜ ᱰᱨᱟᱭᱵᱷᱟᱨ ᱛᱟᱞᱮ ᱱᱟᱦᱟᱜ, ᱟᱨ ᱵᱤᱴᱤ ᱟᱡ ᱵᱟᱵᱟ ᱠᱮᱢᱮᱨᱟ ᱥᱟᱵ ᱟᱠᱟᱫ, ᱟᱨ ᱵᱤᱴᱤ ᱚᱱᱠᱟ ᱰᱨᱟᱭᱵᱷᱟᱨ ᱫᱚ ᱟᱞᱚᱢ ᱢᱮᱛᱟᱭᱟ᱾ ᱦᱳᱭ, ᱢᱟᱱᱮ, ᱦᱮᱸ? ᱟᱞᱮᱭᱤᱡ ᱰᱨᱟᱭᱵᱷᱟᱨ ᱠᱟᱱᱟᱭ᱾ ᱦᱤᱨᱳ ᱰᱨᱟᱭᱵᱷᱟᱨ᱾ ᱟᱹᱰᱤ ᱪᱚᱨᱚᱠ ᱜᱮ ᱜᱟᱹᱰᱤ ᱪᱟᱹᱞᱩ ᱪᱮᱫ ᱟᱠᱟᱭ᱾ ᱯᱨᱚᱛᱷᱚᱢ ᱫᱚ ᱵᱚᱛᱚᱨ ᱵᱚᱛᱚᱨ ᱨᱮᱜᱮ ᱛᱟᱦᱮᱸ ᱞᱮᱱᱟᱹᱧ, ᱢᱮᱱᱠᱷᱟᱱ ᱵᱟᱝᱟ, ᱯᱩᱨᱟᱹ ᱮᱠᱥᱯᱟᱨᱴ ᱪᱟᱵᱟ ᱟᱠᱟᱱᱟ᱾ ᱯᱩᱨᱟᱹ ᱮᱠᱥᱯᱟᱨᱴ ᱪᱟᱵᱟ ᱦᱮᱸ, ᱴᱷᱤᱠ ᱴᱷᱟᱠ ᱱᱟ? ᱯᱩᱨᱟᱹ ᱮᱠᱥᱯᱟᱨᱴ, ᱮᱠᱫᱚᱢ᱾ ᱠᱳᱱᱳ ᱵᱷᱩᱞ ᱛᱨᱩᱴᱤ ᱪᱮᱫ ᱫᱚ ᱵᱟᱝ ᱠᱟᱱᱟ, ᱯᱩᱨᱟᱹ ᱴᱷᱤᱠ ᱴᱷᱟᱠ᱾ ᱪᱚ᱾ ᱦᱳᱭ, ᱟᱵᱟᱨ ᱤᱫᱤ ᱞᱮ ᱟᱢ ᱛᱚ? हाँ, अभी जहाँ जाना है हमको बोल देना है। ᱴᱷᱤᱠ ᱜᱮᱭᱟ, ᱛᱚ ᱞᱟᱹᱭ ᱠᱮᱜᱼᱟᱭ ᱱᱟᱦᱟᱜ ᱤᱨᱤᱞ ᱠᱚᱲᱟ ᱦᱟᱛᱮᱧ ᱢᱮᱛᱟ ᱠᱟᱫᱤᱧᱟ ᱟᱨᱚ ᱤᱫᱤᱧᱟᱭ ᱱᱟᱦᱟᱜ ᱱᱚᱝᱠᱟ ᱜᱮ᱾ ᱛᱚ ᱦᱳᱭ, ᱵᱟᱯᱞᱟ ᱚᱲᱟᱜ ᱢᱟ ᱟᱹᱰᱤ ᱨᱟᱹᱥᱠᱟᱹ ᱜᱮ ᱠᱟᱴᱟ ᱠᱮᱜᱼᱟ ᱞᱮ, ᱢᱤᱫᱴᱟᱝ ᱯᱷᱳᱴᱳ ᱴᱷᱤᱠ ᱢᱚᱛᱚ ᱵᱟᱞᱮ ᱩᱴᱷᱟᱹ ᱫᱟᱲᱮ ᱞᱮᱜᱼᱟ ᱞᱮ, ᱛᱟᱭ ᱱᱟ? ᱛᱚ ᱴᱷᱤᱠ ᱜᱮᱭᱟ, ᱟᱵᱟᱨ ᱧᱮᱞ ᱦᱩᱭᱩᱜᱼᱟ ᱱᱟᱦᱟᱜ᱾ ᱱᱤᱛᱚᱜ ᱨᱩᱣᱟᱹᱲ ᱠᱟᱱᱟᱞᱮ ᱚᱲᱟᱜ ᱛᱮ, ᱱᱩᱭ ᱫᱚ ᱱᱚᱰᱮ ᱜᱮ ᱵᱟᱹᱜᱤ ᱦᱚᱴᱚᱭᱤᱧ ᱱᱟᱦᱟᱜ, ᱛᱟᱨᱯᱚᱨ ᱟᱹᱞᱤᱧ ᱵᱟᱱᱟ ᱦᱚᱲ ᱨᱩᱣᱟᱹᱲ ᱟᱹᱞᱤᱧ᱾ ᱛᱚ ᱫᱮᱠᱷᱟᱣ ᱵᱚᱱ ᱟᱵᱟᱨ ᱱᱮᱠᱥᱴ ᱵᱷᱤᱰᱤᱭᱳ ᱨᱮ᱾ ᱴᱟᱴᱟ᱾ ᱵᱟᱭ ᱥᱟᱹᱜᱩᱱ ᱵᱟᱭ᱾ ᱧᱤᱫᱟᱹ᱾ ᱥᱟᱹᱜᱩᱱ ᱧᱤᱫᱟᱹ᱾ ᱤᱧ ᱯᱟᱦᱴᱟ ᱠᱷᱚᱱ ᱦᱚᱸ ᱥᱟᱹᱜᱩᱱ ᱧᱤᱫᱟᱹ᱾